ᱢᱟᱫᱟᱞ ᱫᱚ ᱚᱠᱟ ᱵᱚᱱ ᱢᱮᱛᱟᱜᱼᱟ? ᱢᱟᱫᱟᱞ ᱫᱚ ᱦᱩᱭᱩᱜ ᱠᱟᱱᱟ ᱥᱮᱸᱫᱽᱨᱟ ᱠᱟᱛᱮ ᱜᱚᱡ ᱟᱹᱜᱩ ᱡᱤᱭᱟᱹᱞᱤ ᱡᱚᱠᱷᱚᱱ ᱟᱛᱳ ᱢᱟᱹᱡᱷᱤ ᱴᱷᱮᱱ ᱠᱚ ᱨᱚ ᱜᱮᱫ ᱠᱚᱣᱟ, ᱩᱱᱨᱮ ᱩᱱᱤ ᱜᱚᱡ ᱡᱤᱭᱟᱹᱞᱤᱭᱟᱜ ᱛᱟᱭᱚᱢ ᱠᱟᱴᱟ ᱢᱤᱫᱴᱟᱝ ᱥᱟᱶᱛᱮ ᱛᱟᱨᱟ ᱰᱟᱸᱰᱟ, ᱚᱱᱟ ᱥᱟᱶᱛᱮ ᱯᱮᱭᱟ ᱯᱟᱸᱡᱽᱨᱟ ᱡᱤᱞ ᱢᱮᱥᱟ ᱡᱟᱝ ᱥᱟᱞᱟᱜ ᱫᱚ ᱢᱟᱫᱟᱞ ᱵᱚᱱ ᱢᱮᱛᱟᱜ ᱠᱟᱱᱟ᱾ ᱱᱚᱣᱟ ᱢᱟᱫᱟᱞ ᱫᱚ ᱥᱮᱸᱫᱽᱨᱟ ᱨᱮ ᱡᱟᱦᱟᱸᱭ ᱥᱤᱠᱟᱹᱨᱤᱭᱟᱹ ᱜᱚᱡ ᱟᱠᱟᱫᱮᱭᱟ, ᱩᱱᱤᱜᱮ ᱱᱚᱣᱟ ᱢᱟᱫᱟᱞ ᱫᱚᱭ ᱧᱟᱢᱟ᱾ ᱢᱟᱫᱟᱞ ᱫᱚ ᱯᱮ ᱞᱮᱠᱟᱱᱟ: ᱥᱮᱬᱟ ᱡᱤᱞ ᱠᱚᱣᱟᱜ ᱢᱟᱫᱟᱞ, ᱠᱩᱞᱟᱹᱭ ᱢᱟᱫᱟᱞ ᱟᱨ ᱪᱤᱛᱨᱤ ᱢᱟᱫᱟᱞ᱾ ᱥᱮᱬᱟ ᱡᱤᱞ ᱠᱚᱣᱟᱜ ᱢᱟᱫᱟᱞ: ᱵᱚᱦᱚᱜ ᱟᱨ ᱰᱟᱸᱰᱟ ᱠᱷᱚᱱ ᱛᱟᱭᱚᱢ ᱠᱟᱴᱟ ᱢᱤᱫᱴᱟᱝ ᱢᱟᱹᱡᱷᱤ ᱵᱟᱵᱟᱭ ᱛᱟᱦᱮᱱ ᱠᱷᱟᱱ ᱦᱮᱸᱜᱮ, ᱵᱟᱝᱠᱷᱟᱱ ᱜᱚᱜᱚᱭᱤᱡ ᱜᱮ ᱵᱟᱱᱟᱨ ᱠᱟᱴᱟᱭ ᱧᱟᱢᱟ᱾ ᱴᱚᱴᱟ ᱛᱮᱱ ᱠᱚ ᱛᱟᱦᱮᱱ ᱠᱷᱟᱱ ᱞᱟᱦᱟ ᱯᱷᱟᱹᱲᱤ ᱥᱮᱨᱚᱢᱮ ᱧᱟᱢᱟ᱾ ᱫᱤᱦᱨᱤ ᱫᱚ ᱤᱱᱵᱚᱨᱚ ᱟᱨ ᱜᱩᱸᱰᱟᱹ ᱡᱤᱞ ᱠᱚ ᱮᱢᱟᱭᱟ᱾ ᱠᱩᱞᱟᱹᱭ ᱢᱟᱫᱟᱞ: ᱠᱩᱞᱟᱹᱭ ᱢᱟᱫᱟᱞ ᱫᱚ ᱵᱚᱦᱚᱜ, ᱛᱟᱭᱚᱢ ᱠᱟᱴᱟ ᱢᱤᱫᱴᱟᱝ ᱟᱨ ᱰᱟᱸᱰᱟ ᱠᱷᱚᱱ ᱛᱟᱭᱚᱢ ᱥᱮᱫᱟᱜ ᱠᱚ ᱮᱢᱟᱭᱟ᱾ ᱪᱤᱛᱨᱤ ᱢᱟᱫᱟᱞ: ᱪᱤᱛᱨᱤ ᱢᱟᱫᱟᱞ ᱫᱚ ᱵᱚᱦᱚᱜ ᱟᱨ ᱛᱟᱨᱮᱱ ᱠᱷᱚᱱᱟᱜ ᱡᱚᱡᱚᱢ ᱫᱷᱟᱨᱮ ᱨᱮᱭᱟᱜ ᱠᱚᱲᱟᱢ ᱡᱤᱞ ᱟᱨ ᱠᱟᱹᱴᱤᱡ ᱪᱮᱬᱮ ᱠᱚᱣᱟᱜ ᱢᱟᱫᱟᱞ ᱫᱚ ᱵᱚᱦᱚᱜ ᱥᱩᱢᱩᱝ ᱜᱮᱠᱚ ᱮᱢᱟ ᱠᱚᱣᱟ᱾ ᱥᱟᱨᱮᱡ ᱡᱤᱞ ᱫᱚ ᱥᱮᱸᱫᱽᱨᱟ ᱪᱟᱞᱟᱣ ᱠᱚ ᱟᱨ ᱥᱮᱛᱟ ᱠᱚᱦᱚᱸ ᱢᱤᱫ ᱡᱩᱲᱩ ᱟᱨ ᱠᱚᱲᱟ ᱜᱤᱫᱽᱨᱟᱹ ᱵᱟᱹᱱᱩᱜ ᱠᱚ ᱨᱟᱺᱰᱤ ᱟᱭᱳ ᱫᱚ ᱪᱟᱯᱚ ᱡᱩᱲᱩ ᱠᱚ ᱧᱟᱢᱟ᱾ ᱢᱟᱹᱡᱷᱤ, ᱜᱚᱰᱮᱛ, ᱱᱟᱭᱠᱮ ᱟᱨ ᱡᱤᱞ ᱜᱚᱜ ᱟᱹᱜᱩ ᱠᱚᱲᱟ ᱠᱚ ᱫᱚ ᱢᱟᱹᱱ ᱞᱮᱠᱟᱛᱮ ᱢᱤᱫ ᱡᱩᱲᱩ ᱵᱟᱹᱲᱛᱤ ᱠᱚ ᱧᱟᱢᱟ᱾